ᱦᱮᱞᱳ ᱜᱟᱛᱮ, ᱡᱚᱛᱚ ᱠᱚ ᱥᱟᱹᱜᱩᱱ ᱫᱟᱨᱟᱢ ᱤᱭᱩᱴᱩᱵᱽ ᱪᱮᱱᱮᱞ ᱨᱮ᱾ ᱛᱚ ᱤᱧ ᱦᱮᱡ ᱠᱟᱱᱟ ᱛᱮᱦᱮᱧ ᱫᱚ ᱵᱞᱚᱜ ᱵᱮᱱᱟᱣ, ᱟᱨ ᱵᱞᱚᱜ ᱛᱮᱦᱮᱧ ᱫᱚ ᱪᱟᱞᱟᱜ ᱠᱟᱱᱟ ᱵᱟᱦᱨᱮ ᱜᱟᱨ᱾ ᱦᱮᱞᱳ ᱜᱟᱛᱮ, ᱡᱚᱛᱚ ᱠᱚ ᱥᱟᱹᱜᱩᱱ ᱡᱚᱦᱟᱨ᱾ ᱱᱚᱜᱼᱚᱭ ᱱᱤᱛᱚᱜ ᱪᱟᱞᱟᱜ ᱦᱩᱭᱩᱜ ᱠᱟᱱᱟ ᱫᱟᱬᱟ ᱵᱟᱲᱟᱭ᱾ ᱚᱸᱰᱮ ᱢᱮᱱᱟᱜ ᱠᱚᱣᱟ ᱫᱟᱬᱟᱱ, ᱟᱨ ᱱᱚᱜᱼᱚᱭ ᱧᱮᱞ ᱯᱮ ᱜᱟᱹᱰᱤ ᱨᱮ ᱫᱩᱲᱩᱵ ᱠᱟᱱᱟ᱾ ᱟᱨ ᱯᱩᱨᱟᱹ ᱜᱟᱛᱮ ᱥᱟᱞᱟᱜ ᱞᱮ ᱪᱟᱞᱟᱜ ᱠᱟᱱᱟ ᱟᱹᱰᱤ ᱨᱟᱹᱥᱠᱟᱹ ᱥᱟᱞᱟᱜ ᱜᱮ᱾ ᱮᱱᱛᱮ ᱢᱚᱡᱽ ᱛᱮ ᱵᱷᱚᱭᱮᱥ ᱨᱮᱠᱚᱨᱰ ᱵᱟᱝ ᱦᱩᱭᱩᱜ ᱠᱟᱱ ᱠᱷᱟᱹᱛᱤᱨ ᱛᱮ ᱛᱷᱚᱲᱟ ᱜᱟᱱ ᱵᱷᱚᱭᱮᱥ ᱳᱵᱷᱟᱨ ᱦᱩᱭᱩᱜ ᱠᱟᱱᱟ, ᱚᱱᱟ ᱠᱷᱟᱹᱛᱤᱨ ᱛᱷᱚᱲᱟ ᱤᱠᱟᱹ ᱠᱷᱚᱡᱚᱜ ᱦᱩᱭᱩᱜ ᱠᱟᱱᱟ᱾ ᱟᱨ ᱜᱟᱛᱮ ᱠᱚ ᱧᱮᱞ ᱫᱟᱲᱮᱭᱟᱜ ᱯᱮ ᱠᱮᱨᱞᱟ ᱨᱮᱭᱟᱜ ᱛᱤᱱᱟᱹᱜ ᱱᱟᱡᱟᱨᱟ ᱛᱤᱱᱟᱹᱜ ᱢᱚᱡᱽ ᱢᱮᱱᱟᱜᱼᱟ, ᱟᱹᱰᱤ ᱡᱚᱵᱚᱨᱡᱚᱥᱛ ᱜᱮ ᱢᱮᱱᱟᱜᱼᱟ, ᱯᱩᱨᱟᱹ ᱦᱟᱹᱨᱭᱟᱹᱲ ᱫᱷᱟᱹᱨᱛᱤ ᱠᱟᱱᱟ ᱟᱨ ᱱᱚᱣᱟ ᱢᱚᱡᱽ ᱢᱳᱥᱚᱢ ᱛᱟᱦᱮᱱᱟ᱾ ᱟᱨ ᱯᱷᱟᱭᱱᱟᱞ ᱜᱟᱛᱮ ᱠᱚ ᱡᱟᱦᱟᱸ ᱪᱟᱞᱟᱜ ᱡᱟᱭᱜᱟ ᱛᱟᱦᱮᱸ ᱠᱟᱱᱟ, ᱚᱸᱰᱮ ᱞᱮ ᱥᱮᱴᱮᱨ ᱮᱱᱟ᱾ ᱟᱨ ᱡᱟᱦᱟᱸ ᱫᱚ ᱚᱱᱟ ᱫᱚᱠᱚ ᱢᱮᱛᱟᱜ ᱠᱟᱱᱟ ᱮᱴᱤᱠᱩᱞᱚᱢ ᱵᱤᱪ᱾ ᱮᱴᱤᱠᱩᱞᱚᱢ ᱵᱤᱪ ᱞᱮ ᱦᱮᱡ ᱮᱱᱟ, ᱚᱸᱰᱮ ᱟᱹᱰᱤ ᱡᱚᱵᱚᱨᱡᱚᱥᱛ ᱟᱹᱰᱤ ᱢᱚᱡᱽ ᱥᱤᱱ ᱢᱮᱱᱟᱜᱼᱟ, ᱟᱹᱰᱤ ᱢᱚᱡᱽ, ᱟᱹᱰᱤ ᱥᱟᱨᱟᱫᱤᱱ ᱦᱟᱣᱟ ᱪᱟᱞᱟᱜᱼᱟ, ᱵᱩᱨᱩ ᱠᱚᱪᱟ ᱨᱮ ᱢᱮᱱᱟᱜᱼᱟ, ᱟᱹᱰᱤ ᱪᱮᱦᱨᱟ ᱟᱹᱭᱠᱟᱹᱜᱼᱟ᱾ ᱜᱟᱛᱮ ᱠᱚ ᱧᱮᱞ ᱫᱟᱲᱮᱭᱟᱜ ᱯᱮ ᱯᱩᱨᱟᱹ ᱟᱞᱮᱨᱮᱱ ᱥᱟᱱᱟᱢ ᱜᱟᱛᱮ ᱠᱚᱞᱮ ᱫᱩᱲᱩᱵ ᱛᱮ ᱞᱟᱭᱤᱱ ᱛᱮᱞᱮ ᱛᱤᱸᱜᱩ ᱠᱟᱱᱟ ᱟᱨ ᱨᱟᱹᱥᱠᱟᱹᱭᱮᱫ ᱠᱟᱱᱟᱞᱮ᱾ ᱟᱨ ᱚᱸᱰᱮ ᱠᱷᱚᱱ ᱚᱠᱟ ᱥᱮᱫ ᱵᱚᱱ ᱪᱟᱞᱟᱜᱼᱟ ᱚᱱᱟ ᱨᱮ ᱤᱥᱟᱨᱟ ᱞᱮ ᱮᱢᱮᱫ ᱠᱟᱱᱟ ᱜᱟᱛᱮ ᱠᱚ᱾ ᱦᱮᱸ ᱜᱟᱛᱮ ᱠᱚ ᱧᱮᱞ ᱫᱟᱲᱮᱭᱟᱜ ᱯᱮ ᱛᱤᱱᱟᱹᱜ ᱦᱟᱹᱨᱭᱟᱹᱲ ᱱᱤᱞ ᱥᱮᱨᱢᱟ ᱟᱨ ᱦᱟᱹᱨᱭᱟᱹᱲ ᱫᱷᱟᱹᱨᱛᱤ ᱪᱮᱛᱟᱱ ᱨᱮ ᱛᱤᱱᱟᱹᱜ ᱢᱚᱡᱽ ᱞᱮᱜᱮᱡ ᱞᱮᱜᱮᱡ ᱥᱚᱢᱩᱫᱨᱚ ᱢᱮᱱᱟᱜᱼᱟ᱾ ᱟᱨ ᱩᱱᱠᱩ ᱥᱟᱶ ᱥᱟᱶᱛᱮ ᱞᱮᱜᱮᱡ ᱞᱮᱜᱮᱡ ᱠᱩᱲᱤ ᱦᱚᱯᱚᱱ ᱢᱮᱱᱟᱜ ᱠᱚᱣᱟ ᱟᱨ ᱠᱚ ᱛᱤᱱᱟᱹᱜ ᱠᱚ ᱨᱟᱹᱥᱠᱟᱹ ᱡᱚᱝ ᱠᱟᱱᱟ ᱜᱟᱛᱮ ᱠᱚ, ᱢᱟᱱᱟᱣ ᱡᱟᱹᱨᱩᱲ ᱠᱟᱱᱟ᱾ ᱟᱨ ᱯᱷᱟᱭᱱᱟᱞ ᱜᱟᱛᱮ ᱠᱚ ᱱᱚᱜᱼᱚ ᱱᱚᱝᱠᱟ ᱟᱞᱮ ᱦᱚᱸ ᱥᱟᱞᱟᱜ ᱨᱮᱜᱮ ᱢᱮᱱᱟᱜ ᱯᱮᱭᱟ᱾ ᱟᱨ ᱢᱤᱫ ᱵᱟᱨ ᱠᱟᱛᱷᱟ ᱞᱟᱹᱭ ᱨᱮᱭᱟᱜ ᱫᱚ ᱪᱮᱫ ᱠᱟᱱᱟ, ᱟᱨ ᱱᱚᱜᱼᱚ ᱱᱚᱝᱠᱟ ᱟᱹᱰᱤ ᱪᱮᱦᱨᱟ ᱵᱩᱡᱷᱟᱹᱜ ᱠᱟᱱᱟ᱾ ᱦᱮᱸ ᱜᱟᱛᱮ ᱠᱚ, ᱚᱱᱟ ᱵᱤᱱ ᱧᱮᱞ ᱫᱟᱲᱮᱭᱟᱜ ᱠᱟᱱᱟ ᱛᱤᱱᱟᱹᱜ ᱢᱚᱡᱽ ᱥᱚᱢᱩᱫᱨᱚ, ᱡᱟᱦᱟᱸ ᱢᱮᱱᱟᱹᱧ ᱥᱮ ᱟᱫᱚ ᱦᱚᱲ ᱫᱚ ᱵᱟᱵᱚᱱ ᱦᱮᱡ ᱵᱟᱲᱟ ᱟᱠᱟᱱᱟ ᱥᱚᱢᱩᱫᱨᱚ ᱥᱮᱫ᱾ ᱟᱨ ᱪᱮᱫ ᱤᱧ ᱢᱮᱱᱟ, ᱟᱫᱚ ᱱᱚᱣᱟ ᱢᱳᱵᱟᱭᱤᱞ ᱠᱷᱚᱱ ᱧᱮᱞ ᱛᱮᱵᱚᱱ ᱵᱩᱡᱷᱟᱹᱣ ᱫᱟᱲᱮᱭᱟᱜᱼᱟ ᱵᱚᱞᱮ ᱠᱮᱨᱞᱟ ᱨᱮ ᱪᱮᱫ ᱞᱮᱠᱟ ᱥᱚᱢᱩᱫᱨᱚ ᱢᱮᱱᱟᱜᱼᱟ, ᱥᱮ ᱥᱚᱢᱩᱫᱨᱚ ᱪᱮᱫ ᱞᱮᱠᱟ ᱢᱮᱱᱛᱮ ᱟᱨ ᱪᱮᱫ ᱞᱮᱠᱟ ᱫᱟᱜ ᱠᱚ ᱪᱷᱤᱞᱠᱟᱹᱜᱼᱟ ᱢᱮᱱᱛᱮ᱾ ᱟᱨ ᱧᱮᱞ ᱫᱟᱲᱮᱭᱟᱜᱼᱟ ᱵᱚᱱ ᱚᱱᱠᱟ ᱟᱹᱰᱤ ᱞᱟᱹᱴᱩ ᱞᱟᱹᱴᱩ ᱫᱷᱤᱨᱤ ᱢᱮᱱᱟᱜᱼᱟ, ᱫᱷᱤᱨᱤ ᱟᱲᱮ ᱠᱚ ᱫᱚᱦᱚ ᱠᱟᱫᱟ᱾ ᱟᱨ ᱱᱩᱭ ᱫᱚ ᱟᱹᱰᱤ ᱡᱚᱢᱮ ᱢᱚᱴᱟ ᱧᱚᱜ ᱠᱟᱱ ᱛᱟᱞᱮᱭᱟ, ᱡᱚᱢ ᱢᱚᱴᱟ ᱧᱚᱜ ᱠᱟᱱ ᱛᱟᱞᱮᱭᱟ, ᱚᱱᱟᱛᱮ ᱵᱟᱭ ᱛᱟᱲᱟᱢ ᱫᱟᱲᱮᱭᱟᱜ ᱠᱟᱱᱟ᱾ ᱧᱮᱞ ᱫᱟᱲᱮᱭᱟᱜ ᱵᱚᱱ᱾ आराम से, आराम से, आराम से। हम लोग को मिनी गोवा, गोवा आया है, जिसके अभी कूदेगा? देखे, यहाँ से कूदना पड़ेगा, लेकिन मिनी गोवा में लड़की नहीं है, खास बात यही है। खाली लड़का ही मिलेगा। लड़का है। देख वो लोग। गाइस, लड़की को तो नहीं दिखा पाएंगे, पर हाँ, समुद्र का बीच का जो पानी है ना, उसको जबरदस्त दिखा सकते हैं। क्या राजू भाई उधर? इधर मछली का बोट, जितना मछली पकड़ते ना, हाँ। यही मतलब सबसे ज्यादा केरला का इट्टिकुलम है। अच्छा, ये है। तो कौन सा देश होगा उधर? हाँ, वो श्रीलंका। ᱥᱨᱤᱞᱚᱝᱠᱟ᱾ ᱜᱟᱭᱤᱥ, ᱱᱚᱰᱮ ᱠᱷᱚᱱ ᱚᱱᱛᱮ ᱵᱤᱱ ᱧᱮᱞ ᱫᱟᱲᱮᱭᱟᱜᱼᱟ, ᱥᱨᱤᱞᱚᱝᱠᱟ ᱢᱮᱱᱟᱜᱼᱟ᱾ ᱟᱨ ᱯᱩᱨᱟᱹ ᱱᱟᱹᱨᱤᱭᱟᱹᱲ ᱱᱟᱹᱨᱠᱚᱲ ᱢᱮᱱᱟᱜᱼᱟ᱾ गोवा। लेकिन ये छोटा सा गोवा का स्टाइल है, लेकिन इधर बहुत Yeah, yeah, this is पाथर, this is पाथर, this is पाथर, राजू भाई। पत्थर। Yes, yes, this is danger पत्थर। Guys, this is danger पत्थर एरिया में coming. मोटा भाई, come, come, come. उधर से उधर। Come, come. Guys, guys, guys. वाह, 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 वाह। Guys, देख, this is jumping, it's down. YouTube में छोड़ रहे हैं, रिश्तेदार है ये लोग। उतर, उतर, उतर। चप्पल। ᱱᱩᱠᱩ ᱦᱟᱹᱠᱩ ᱵᱚᱱ ᱧᱮᱞ ᱫᱟᱲᱮᱭᱟᱠᱚ ᱠᱟᱱᱟ, ᱱᱩᱠᱩ ᱦᱟᱹᱠᱩ ᱫᱚ ᱵᱟᱹᱲᱥᱤ ᱨᱟᱠᱟᱵ ᱠᱟᱜ ᱠᱚᱣᱟ ᱟᱨ ᱱᱩᱠᱩ ᱟᱲᱟᱜ ᱟᱠᱟᱫ ᱠᱚᱣᱟ ᱟᱨ ᱚᱱᱠᱟ ᱠᱚ ᱟᱲᱟᱜ ᱠᱚᱣᱟ᱾ ᱧᱮᱞ ᱫᱟᱲᱮᱭᱟᱜ ᱵᱚᱱ ᱵᱟᱹᱲᱥᱤ ᱜᱮᱭᱟ ᱟᱨ ᱵᱟᱹᱲᱥᱤ ᱞᱟᱜᱟᱣ ᱠᱟᱱᱟ, ᱧᱮᱞ ᱫᱟᱲᱮᱭᱟᱜ ᱵᱚᱱ ᱪᱮᱫ ᱞᱮᱠᱟ ᱵᱟᱹᱲᱥᱤ ᱠᱟᱱᱟ᱾ ᱟᱨ ᱚᱱᱠᱟ ᱥᱚᱢᱩᱫᱨᱚ ᱟᱲᱮ ᱨᱮᱱ ᱦᱟᱹᱠᱩ ᱫᱚᱵᱚ ᱧᱮᱞᱚᱜᱼᱟ ᱟᱨ ᱟᱵᱚ ᱧᱮᱞᱚᱜ ᱢᱮᱱᱟ, ᱟᱵᱚ ᱫᱚ ᱵᱟᱵᱚᱱ ᱧᱮᱞ ᱟᱠᱟᱫ ᱠᱚᱣᱟ ᱟᱹᱰᱤ ᱜᱟᱱ ᱦᱚᱲ᱾ ᱟᱫᱚ ᱚᱱᱟᱛᱮᱧ ᱢᱮᱱᱫᱟ ᱛᱷᱚᱲᱟ ᱜᱟᱱ ᱩᱫᱩᱜ ᱤᱧ ᱢᱮᱱᱫᱟ, ᱚᱱᱠᱟ ᱵᱟᱹᱲᱥᱤ ᱨᱟᱠᱟᱵ ᱠᱟᱛᱮ ᱧᱮᱞ ᱫᱟᱲᱮᱭᱟᱜ ᱟᱹᱰᱤ ᱞᱟᱹᱴᱩ ᱞᱟᱹᱴᱩ ᱫᱚ ᱵᱟᱝ, ᱠᱷᱟᱥ ᱫᱚ ᱠᱟᱹᱴᱤᱡ ᱠᱟᱹᱴᱤᱡ ᱦᱟᱹᱠᱩ ᱠᱟᱱᱟ ᱠᱚ, ᱥᱚᱢᱩᱫᱨᱚ ᱟᱲᱮ ᱨᱮᱠᱚ ᱵᱟᱹᱲᱥᱤᱭᱮᱫ ᱠᱚᱣᱟ ᱟᱨ ᱚᱱᱠᱟ ᱠᱚ ᱧᱮᱞᱚᱜᱼᱟ᱾ ᱟᱨ ᱨᱟᱹᱥᱠᱟᱹ ᱵᱩᱡᱷᱟᱹᱜ ᱠᱟᱱᱟ᱾ ᱟᱨ ᱚᱱᱠᱟ ᱫᱟᱜ ᱦᱚᱸ ᱛᱤᱱᱟᱹᱜ ᱢᱚᱡᱽ ᱪᱷᱤᱞᱠᱟᱹᱜ ᱠᱟᱱᱟ, ᱛᱤᱱᱟᱹᱜ ᱢᱚᱡᱽ ᱨᱮᱭᱟᱲ ᱟᱹᱭᱠᱟᱹᱜ ᱠᱟᱱᱟ ᱥᱚᱢᱩᱫᱨᱚ ᱟᱲᱮ ᱨᱮ᱾ ᱟᱨ ᱛᱷᱚᱲᱟ ᱥᱤᱛᱩᱝ ᱡᱚᱠᱷᱚᱱ ᱞᱮ ᱦᱮᱡ ᱞᱮᱱᱟ, ᱩᱱ ᱡᱚᱠᱷᱚᱱ ᱫᱚ ᱯᱩᱨᱟᱹ ᱞᱟᱛᱟᱨ ᱦᱟᱹᱵᱤᱡ ᱛᱟᱦᱮᱸ ᱠᱟᱱᱟ᱾ ᱱᱤᱛᱚᱜ ᱫᱚ ᱤᱭᱟᱹ ᱢᱟᱱᱮ ᱪᱟᱞᱟᱜ ᱠᱟᱱᱛᱮ ᱥᱮᱯᱴᱮᱢᱵᱚᱨ ᱨᱮ ᱠᱟᱱᱟ, ᱱᱤᱛᱚᱜ ᱫᱚ ᱛᱷᱚᱲᱟ ᱫᱟᱜ ᱯᱮᱨᱮᱡ ᱧᱚᱜ ᱠᱟᱱᱟ᱾ ᱟᱨ ᱟᱵᱚ ᱦᱚᱸᱵᱚᱱ ᱢᱮᱱᱟ ᱥᱮ ᱠᱮᱨᱞᱟ ᱨᱮ ᱪᱮᱫ ᱞᱮᱠᱟ ᱜᱟᱹᱭ ᱰᱟᱝᱨᱟ ᱠᱚ ᱛᱟᱦᱮᱱᱟ, ᱱᱩᱠᱩ ᱜᱟᱹᱭ ᱰᱟᱝᱨᱟ ᱵᱚᱱ ᱧᱮᱞ ᱫᱟᱲᱮᱭᱟᱠᱚ ᱠᱟᱱᱟ ᱪᱮᱫ ᱞᱮᱠᱟ ᱢᱮᱱᱟᱜ ᱠᱚᱣᱟ ᱠᱮᱨᱞᱟ ᱨᱮ᱾ ᱟᱨ ᱟᱵᱚ ᱥᱮᱫ ᱞᱮᱠᱟ ᱜᱮ, ᱟᱨ ᱛᱷᱚᱲᱟ ᱜᱟᱱ ᱵᱩᱠᱟᱹ ᱠᱚ ᱥᱮ ᱞᱟᱹᱴᱩ ᱧᱚᱜ ᱮᱱ ᱛᱟᱠᱚᱣᱟ᱾ ᱟᱨ ᱱᱚᱜᱼᱚ ᱱᱚᱝᱠᱟ ᱰᱟᱝᱨᱟ ᱠᱚ, ᱰᱟᱝᱨᱟ ᱫᱚ ᱥᱤᱭᱳᱜ ᱫᱚ ᱵᱟᱹᱧ ᱧᱮᱞ ᱵᱟᱲᱟ ᱟᱠᱟᱫ ᱠᱚᱣᱟ, ᱢᱮᱱᱠᱷᱟᱱ ᱰᱟᱝᱨᱟ ᱟᱵᱚ ᱥᱮᱫ ᱞᱮᱠᱟ ᱜᱮ ᱧᱮᱞᱚᱜ ᱠᱟᱱᱟ ᱠᱚ᱾ ᱟᱨ ᱱᱚᱜᱼᱚ ᱱᱚᱝᱠᱟ ᱟᱹᱰᱤ ᱢᱚᱡᱽ ᱨᱮᱭᱟᱲ ᱜᱮ ᱛᱟᱦᱮᱱᱟ ᱥᱟᱨᱟᱫᱤᱱ ᱱᱚᱛᱮ ᱫᱚ, ᱟᱹᱰᱤ ᱢᱚᱡᱟ ᱟᱹᱭᱠᱟᱹᱜᱼᱟ᱾ ᱟᱨ ᱚᱱᱟ ᱛᱮᱜᱮ ᱥᱟᱱᱟᱢ ᱦᱚᱲ ᱫᱚ ᱠᱮᱨᱞᱟ ᱦᱤᱡᱩᱜ ᱫᱚ ᱟᱹᱰᱤ ᱠᱟᱡᱟᱠ ᱠᱩᱥᱤᱜᱼᱟ, ᱟᱨ ᱤᱧ ᱦᱚᱸᱧ ᱠᱩᱥᱤᱜ ᱜᱮᱭᱟ ᱠᱮᱨᱞᱟ ᱦᱤᱡᱩᱜ ᱫᱚ᱾ ᱟᱨ ᱜᱟᱛᱮ ᱠᱚ, ᱠᱷᱟᱥ ᱠᱟᱨᱛᱮ ᱱᱚᱣᱟ ᱜᱤᱧ ᱢᱮᱱᱟ, ᱤᱧ ᱫᱚ ᱛᱤᱦᱤᱧ ᱠᱷᱚᱱ ᱫᱚ ᱦᱟᱸᱜ ᱤᱱᱯᱷᱚᱨᱢᱮᱥᱚᱱ ᱵᱷᱤᱰᱤᱭᱳ ᱫᱚ ᱥᱮ ᱵᱟᱹᱧ ᱮᱢᱟ ᱵᱚᱱᱟ, ᱟᱨ ᱰᱮᱞᱤ ᱞᱟᱭᱤᱯᱷ ᱨᱮ ᱵᱷᱤᱰᱤᱭᱳ ᱜᱤᱧ ᱮᱢᱟ ᱵᱚᱱᱟ, ᱪᱮᱫ ᱠᱚ ᱪᱤᱠᱟᱹᱭ ᱦᱩᱭᱩᱜ ᱠᱟᱱᱟ ᱠᱮᱨᱞᱟ ᱨᱮ, ᱟᱨ ᱪᱮᱫ ᱠᱚ ᱠᱟᱹᱢᱤ ᱦᱩᱭᱩᱜ ᱠᱟᱱᱟ, ᱪᱮᱫ ᱞᱮᱠᱟ ᱫᱷᱟᱨᱟ ᱛᱟᱦᱮᱱ ᱦᱩᱭᱩᱜ ᱠᱟᱱᱟ, ᱟᱨ ᱱᱚᱣᱟ ᱠᱚ ᱵᱟᱨᱮ ᱛᱮᱜᱮᱧ ᱩᱫᱩᱜ ᱵᱟᱲᱟ ᱟᱵᱚᱱᱟ᱾ ᱟᱨ ᱟᱥᱚᱜ ᱠᱟᱹᱱᱟᱹᱧ ᱯᱟᱥᱮᱡ ᱢᱚᱡᱽ ᱯᱮ ᱟᱹᱭᱠᱟᱹᱣᱟ ᱟᱨ ᱵᱩᱡᱷᱟᱹᱣ ᱯᱮ᱾ ᱟᱨ ᱚᱱᱠᱟᱛᱮ ᱢᱤᱫᱴᱮᱱ ᱱᱮᱵᱷᱤ ᱛᱟᱞᱟᱨᱮ ᱢᱤᱫᱴᱮᱡ ᱟᱞᱮᱭᱟᱜ ᱯᱨᱚᱡᱮᱠᱴ ᱪᱟᱞᱟᱜ ᱠᱟᱱ ᱠᱷᱟᱹᱛᱤᱨ ᱛᱮ ᱚᱱᱠᱟᱱᱟᱜ ᱵᱷᱤᱰᱤᱭᱳ ᱵᱟᱹᱧ ᱩᱫᱩᱜ ᱫᱟᱲᱮᱭᱟᱜ ᱠᱟᱱᱟ᱾ ᱟᱨ ᱚᱸᱰᱮ ᱠᱮᱢᱮᱨᱟ ᱠᱚ ᱮᱞᱟᱣ ᱵᱟᱹᱱᱩᱜᱼᱟ᱾ ᱟᱨ ᱯᱷᱟᱭᱱᱟᱞ ᱜᱟᱛᱮ ᱠᱚ ᱟᱞᱮ ᱱᱚᱜᱼᱚᱭ ᱥᱟᱹᱛ ᱮᱱᱟᱞᱮ, ᱟᱨ ᱧᱮᱞ ᱵᱟᱲᱟ ᱠᱟᱛᱮ ᱱᱚᱜᱼᱚᱭ ᱞᱮ ᱨᱩᱣᱟᱹᱲ ᱪᱟᱞᱟᱜ ᱠᱟᱱᱟ᱾ ᱟᱨ ᱦᱟᱸᱰᱮ ᱜᱟᱹᱰᱤ ᱧᱮᱞᱚᱜ ᱠᱟᱱ ᱛᱟᱞᱮᱭᱟ, ᱚᱸᱰᱮ ᱞᱮ ᱛᱤᱸᱜᱩ ᱠᱟᱱᱟ, ᱚᱸᱰᱮ ᱞᱮ ᱫᱮᱡᱚᱜᱼᱟ, ᱞᱮ ᱪᱟᱞᱟᱜᱼᱟ ᱱᱟᱦᱟᱜ᱾ ᱟᱹᱰᱤ ᱢᱚᱡᱽ ᱟᱹᱭᱠᱟᱹᱜ ᱠᱟᱱᱟ᱾ ᱟᱨ ᱡᱟᱦᱟᱸ ᱛᱤᱥ ᱯᱮ ᱦᱤᱡᱩᱜ ᱠᱷᱟᱡ ᱫᱚ ᱮᱴᱴᱤᱠᱩᱞᱟᱢ ᱵᱤᱪ ᱡᱟᱹᱨᱩᱲ ᱦᱤᱡᱩᱜ ᱯᱮ᱾ ᱟᱨ ᱯᱷᱟᱭᱱᱟᱞ ᱞᱮ ᱫᱮᱡᱚᱜ ᱨᱮᱭᱟᱜ ᱞᱮ ᱠᱩᱨᱩᱢᱩᱴᱩᱭᱮᱫᱟ᱾ ᱟᱨ ᱫᱮᱡ ᱠᱟᱛᱮ ᱞᱮ ᱪᱟᱞᱟᱜᱼᱟ᱾ ᱟᱨ ᱱᱤᱛᱚᱜ ᱫᱚ ᱟᱨ ᱢᱤᱫ ᱠᱟᱛᱮ ᱦᱟᱸᱜ ᱢᱟᱨᱠᱮᱴ ᱥᱮᱫ ᱪᱟᱞᱟᱜ ᱨᱮᱭᱟᱜ ᱯᱨᱳᱜᱨᱟᱢ ᱢᱮᱱᱟᱜᱼᱟ᱾ ᱟᱨ ᱚᱱᱟ ᱛᱮᱜᱮ ᱩᱥᱟᱹᱨᱟ ᱞᱮ ᱵᱷᱟᱜᱟᱣ ᱮᱱᱟ, ᱵᱟᱠᱷᱟᱡ ᱫᱚ ᱟᱨᱦᱚᱸ ᱞᱮ ᱪᱟᱞᱟᱣ ᱧᱚᱜ ᱜᱮᱭᱟ, ᱤᱱᱡᱚᱭ ᱧᱚᱜ ᱜᱮᱭᱟᱞᱮ᱾ ᱟᱫᱚ ᱢᱟᱨᱠᱮᱴ ᱦᱚᱸ ᱡᱟᱹᱨᱩᱲᱤ ᱜᱮᱭᱟ, ᱛᱤᱦᱤᱧ ᱥᱟᱱᱰᱮ ᱠᱟᱱᱟ, ᱟᱞᱮ ᱵᱟᱠᱷᱨᱟ ᱛᱤᱱᱟᱹᱜ ᱠᱤᱢᱛᱤ ᱪᱤᱡᱽ ᱠᱟᱱᱟ ᱥᱟᱱᱰᱮ ᱫᱚ, ᱵᱟᱲᱟᱭ ᱜᱮᱭᱟᱵᱚᱱ᱾ ᱟᱨ ᱥᱚᱯᱛᱟ ᱨᱮ ᱢᱤᱫ ᱫᱤᱱ ᱧᱟᱢᱚᱜ ᱠᱟᱱᱟ, ᱟᱨ ᱚᱱᱟ ᱢᱤᱫ ᱵᱮᱞᱟ ᱧᱟᱢᱚᱜ ᱠᱟᱱᱟ, ᱚᱱᱟ ᱨᱮᱜᱮ ᱫᱟᱬᱟᱱ ᱢᱮ, ᱤᱱᱟᱹ ᱨᱮᱜᱮ ᱥᱟᱯᱷᱟᱭ ᱛᱟᱢ ᱠᱤᱪᱨᱤᱡ ᱠᱚ, ᱟᱨᱦᱚᱸ ᱵᱟᱡᱟᱨ ᱠᱚ ᱪᱟᱞᱟᱜ ᱢᱮ, ᱚᱱᱠᱟ ᱵᱟᱦᱨᱮ ᱫᱤᱥᱚᱢ ᱠᱟᱹᱢᱤ ᱨᱮᱭᱟᱜ ᱫᱚ ᱠᱟᱱ ᱛᱟᱵᱚᱱᱟ᱾ ᱟᱫᱚ ᱚᱱᱟᱛᱮ ᱠᱩᱨᱩᱢᱩᱴᱩᱭ ᱛᱟᱵᱚᱱ ᱯᱮ, ᱟᱯᱮ ᱚᱞᱚᱜ ᱯᱟᱲᱦᱟᱜ ᱛᱟᱵᱚᱱ ᱯᱮ, ᱢᱚᱡᱽ ᱪᱷᱩᱴᱤ ᱯᱮ ᱧᱟᱢ ᱫᱟᱲᱮᱭᱟᱜᱼᱟ᱾ ᱤᱱᱟᱹ ᱠᱟᱛᱮ ᱯᱷᱟᱭᱱᱟᱞ ᱱᱚᱰᱮ ᱦᱮᱡ ᱮᱱᱟᱞᱮ ᱢᱤᱫᱴᱮᱡ ᱪᱟ ᱫᱚᱠᱟᱱ ᱛᱮ, ᱟᱨ ᱪᱟ ᱫᱚᱠᱟᱱ ᱨᱮ ᱚᱱᱠᱟ ᱢᱤᱫᱴᱮᱡ ᱟᱱᱰᱟ ᱨᱮᱭᱟᱜ ᱪᱚᱯ ᱥᱮ ᱪᱮᱫ ᱠᱚ ᱢᱮᱛᱟᱜᱼᱟ, ᱡᱤᱞ ᱨᱮᱭᱟᱜ ᱪᱚᱯ ᱠᱚ ᱢᱮᱛᱟᱜᱼᱟ, ᱚᱱᱟ ᱥᱤᱢ ᱡᱤᱞ ᱨᱮᱭᱟᱜ ᱚᱱᱠᱟ ᱰᱩᱸᱵᱩᱜ ᱠᱚ ᱵᱮᱱᱟᱣ ᱠᱟᱫᱟ, ᱚᱱᱟ ᱵᱷᱤᱛᱤᱨ ᱨᱮ ᱦᱟᱸᱜ ᱥᱤᱢ ᱡᱤᱞ ᱢᱮᱱᱟᱜᱼᱟ, ᱚᱱᱟ ᱜᱮ ᱡᱚᱢ ᱠᱟᱛᱮ ᱞᱮ ᱪᱟ ᱠᱚᱞᱮ ᱧᱩᱭᱟ᱾ ᱟᱨ ᱯᱷᱟᱭᱱᱟᱞᱤ ᱤᱧ ᱫᱚ ᱚᱱᱟ ᱥᱤᱢ ᱡᱤᱞ ᱯᱤᱴᱷᱟᱹ ᱠᱚ ᱮᱢᱟᱫᱤᱧᱟ, ᱰᱩᱸᱵᱩᱜ ᱠᱚ ᱮᱢᱟᱫᱤᱧᱟ, ᱟᱨ ᱥᱤᱢ ᱡᱤᱞ ᱰᱩᱸᱵᱩᱜ ᱜᱮ ᱦᱟᱸᱜ ᱡᱚᱢ ᱠᱟᱛᱮ ᱤᱧ ᱫᱚ ᱡᱩᱥ ᱤᱧ ᱧᱩᱭᱮᱫᱟ, ᱟᱨ ᱩᱱᱠᱩ ᱫᱚ ᱪᱟ ᱠᱚ ᱧᱩᱭᱟ, ᱮᱱᱛᱮ ᱤᱧ ᱫᱚ ᱪᱟ ᱵᱟᱹᱧ ᱧᱩᱭᱟ, ᱢᱚᱡᱽ ᱵᱟᱝ ᱟᱹᱭᱠᱟᱹᱜ ᱛᱮ᱾ ᱟᱨ ᱜᱟᱛᱮ ᱠᱚ ᱞᱟᱹᱭ ᱵᱚᱱᱟ, ᱩᱱᱠᱩ ᱫᱚ ᱪᱟ ᱠᱚ ᱧᱩᱭᱮᱫᱟ, ᱟᱨ ᱛᱷᱚᱲᱟ ᱨᱟᱹᱥᱠᱟᱹ ᱥᱟᱞᱟᱜ, ᱟᱨ ᱪᱮᱫ ᱤᱧ ᱢᱮᱱᱟ, ᱢᱚᱡᱽ ᱫᱚ ᱵᱩᱡᱷᱟᱹᱜ ᱠᱟᱱ ᱜᱮᱭᱟ, ᱟᱹᱰᱤ ᱨᱟᱹᱥᱠᱟᱹ᱾ ᱟᱨ ᱱᱚᱜᱼᱚᱭ ᱜᱩᱫᱤ ᱜᱩᱫᱤ ᱞᱮ ᱢᱚᱦᱰᱟᱭᱮᱱᱟ, ᱦᱟᱱᱟ ᱜᱟᱹᱰᱤ ᱧᱮᱞᱚᱜ ᱠᱟᱱ ᱛᱟᱞᱮᱭᱟ, ᱜᱟᱹᱰᱤ ᱨᱮᱞᱮ ᱫᱩᱲᱩᱵᱼᱟ ᱟᱨ ᱞᱮ ᱪᱟᱞᱟᱜᱼᱟ ᱵᱟᱡᱟᱨ ᱥᱮᱫ᱾ ᱵᱟᱡᱟᱨ ᱦᱚᱸ ᱢᱤᱫ ᱵᱟᱨ ᱚᱱᱠᱟ ᱡᱟᱹᱨᱩᱲ ᱢᱮᱱᱟᱜᱼᱟ, ᱟᱨ ᱚᱱᱟ ᱥᱚᱭᱫᱟ ᱵᱟᱲᱟ ᱠᱟᱛᱮ ᱦᱟᱸᱜ ᱨᱩᱣᱟᱹᱲ ᱦᱩᱭᱩᱜᱼᱟ ᱟᱨᱦᱚᱸ᱾ ᱫᱮᱞᱟ ᱫᱚᱵᱚᱱ ᱪᱟᱞᱟᱣ ᱞᱮᱱ ᱜᱮ ᱵᱟᱡᱟᱨ ᱥᱮᱫ ᱜᱮ᱾ ᱟᱨ ᱵᱟᱡᱟᱨ ᱥᱮᱫ ᱪᱟᱞᱟᱜ ᱦᱩᱭᱩᱜ ᱠᱟᱱᱟ᱾ ᱡᱩᱫᱤ ᱵᱷᱤᱰᱤᱭᱳ ᱯᱮ ᱠᱩᱥᱤᱭᱟᱜ ᱠᱷᱟᱱ ᱛᱷᱚᱲᱟ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ क्या बुलडोजर को पटाया? हाँ भाई, क्या क्या राजू भाई, बुलडोजर को पटाया तो क्या हो गया? इसमें जिम क्लब खुला है। हाँ, जिम इधर है ना, ये ऊपर में पहले जिम होता था। ᱯᱷᱟᱭᱱᱟᱞ ᱠᱟᱛᱮ ᱠᱚ ᱢᱟᱨᱠᱮᱴ ᱛᱤᱭᱳᱜ ᱦᱩᱭ ᱠᱟᱱᱟ, ᱟᱨ ᱢᱟᱨᱠᱮᱴ ᱛᱤᱭᱳᱜ ᱠᱟᱛᱮ ᱚᱱᱠᱟ ᱱᱟᱡᱟᱨᱟ ᱢᱮᱱᱟᱜᱼᱟ ᱢᱟᱨᱠᱮᱴ ᱨᱮ᱾ ᱚᱸᱰᱮ ᱢᱤᱫᱴᱮᱱ ᱜᱨᱟᱱᱰ ᱦᱟᱨᱵᱚᱨ ᱢᱮᱱ ᱠᱟᱛᱮ ᱠᱚ ᱢᱮᱛᱟᱣᱟᱜ ᱠᱟᱱᱟ, ᱢᱤᱫᱴᱮᱱ ᱥᱚᱯᱤᱝ ᱢᱚᱞ, ᱟᱨ ᱚᱱᱟ ᱢᱚᱞ ᱨᱮᱜᱮ ᱱᱤᱛᱚᱜ ᱦᱚᱸ ᱥᱟᱱᱟᱢ ᱦᱚᱲ ᱥᱚᱭᱫᱟ ᱞᱮ ᱦᱟᱛᱟᱣᱮᱫ ᱠᱟᱱᱟ᱾ ᱟᱨ ᱯᱷᱟᱭᱱᱟᱞ ᱠᱟᱛᱮ ᱤᱧ ᱫᱚ ᱥᱚᱭᱫᱟ ᱦᱟᱛᱟᱣ ᱴᱷᱤᱠ ᱠᱮᱫᱟ ᱟᱨ ᱵᱟᱦᱨᱮ ᱥᱮᱫ ᱤᱧ ᱩᱰᱩᱠ ᱮᱱᱟ᱾ ᱟᱨ ᱩᱱᱠᱩ ᱵᱟᱠᱚ ᱥᱟᱹᱛᱟᱹᱜ ᱠᱟᱱᱟ, ᱚᱱᱠᱟ ᱧᱮᱞ ᱵᱚᱱ ᱦᱟᱹᱞᱩᱠ ᱰᱩᱰᱩᱠ ᱜᱚᱜᱚ ᱦᱚᱲ ᱞᱮᱠᱟ ᱠᱚ ᱪᱮᱫ ᱪᱚᱠᱚ ᱥᱚᱭᱫᱟ ᱮᱫᱟ᱾ ᱯᱷᱟᱭᱱᱟᱞ ᱠᱟᱛᱮ ᱚᱸᱰᱮ ᱠᱷᱚᱱ ᱩᱰᱩᱠ ᱠᱟᱛᱮ ᱚᱸᱰᱮ ᱢᱤᱫᱴᱟᱝ ᱛᱷᱮᱨᱮ ᱵᱟᱹᱴᱤ ᱫᱚᱠᱟᱱ ᱞᱮ ᱪᱟᱞᱟᱣ ᱮᱱᱟ, ᱚᱸᱰᱮ ᱦᱚᱸ ᱵᱟᱞᱮ ᱠᱩᱥᱤ ᱞᱮᱱᱟ᱾ ᱚᱸᱰᱮ ᱠᱷᱚᱱ ᱞᱮ ᱯᱷᱟᱭᱱᱟᱞ ᱠᱟᱛᱮ ᱟᱨ ᱨᱩᱣᱟᱹᱲ ᱪᱟᱞᱟᱜ ᱮᱱᱟ ᱟᱯᱱᱟᱨᱟᱜ ᱰᱮᱨᱟ ᱥᱮᱫ ᱜᱮ᱾ ᱢᱟ ᱟᱪᱪᱷᱟ᱾